ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱨᱟᱢᱵᱮᱞ ᱦᱮᱢᱵᱨᱚᱢ᱾ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱡᱚᱦᱟᱨ ᱜᱮ, ᱤᱧ ᱥᱩᱱᱫᱚᱨ ᱢᱟᱱ ᱦᱮᱢᱵᱨᱚᱢ, ᱳᱰᱤᱥᱟ ᱯᱩᱨᱵᱚ ᱵᱷᱚᱸᱡᱽ ᱫᱤᱥᱚᱢ᱾ ᱟᱨ ᱱᱤᱭᱟᱹ ᱫᱷᱟᱣ ᱟᱨᱦᱚᱸ ᱥᱳᱥᱟᱞ ᱢᱤᱰᱤᱭᱟ ᱛᱮᱵᱚᱱ ᱛᱟᱞᱟ ᱛᱮᱧ ᱦᱮᱡ ᱮᱱ ᱛᱟᱵᱚᱱᱟ᱾ ᱪᱮᱫ ᱞᱮᱠᱟ ᱢᱮᱱᱟᱜ ᱟᱠᱟᱫ ᱯᱮᱭᱟ? ᱢᱟ ᱱᱟᱯᱟᱭ ᱨᱮᱜᱮ ᱛᱟᱦᱮᱱ ᱯᱮ᱾ ᱚᱱᱟ ᱫᱚ ᱱᱤᱭᱟᱹ ᱦᱟᱹᱞᱤ ᱫᱚ ᱱᱟᱯᱟᱭ ᱨᱮᱜᱮ ᱱᱟᱜ᱾ ᱛᱚ ᱤᱧ ᱛᱮᱦᱮᱧ ᱵᱷᱚᱸᱡᱽ ᱫᱤᱥᱚᱢ ᱨᱮᱭᱟᱜ ᱥᱟᱨᱛᱷᱚ ᱤᱫᱤ ᱠᱟᱛᱮ ᱟᱯᱮ ᱠᱚ ᱛᱩᱞᱩᱡ ᱜᱟᱯᱟᱞᱢᱟᱨᱟᱣ ᱥᱟᱱᱟ ᱟᱠᱟᱫᱤᱧᱟ᱾ ᱢᱮᱱᱫᱚ ᱱᱚᱣᱟ ᱛᱤᱱᱟᱹᱜ ᱜᱟᱱ ᱥᱟᱨᱛᱷᱚᱯᱚᱨ ᱜᱚᱢᱠᱮ ᱠᱚ ᱵᱷᱚᱸᱡᱽ ᱫᱤᱥᱚᱢ ᱨᱤᱱ ᱟᱵᱚ ᱟᱹᱫᱤᱵᱟᱹᱥᱤ ᱠᱚ ᱜᱮ ᱟᱹᱰᱤ ᱥᱚᱠᱛᱚ ᱠᱚ ᱡᱳᱨ ᱟᱠᱟᱫᱼᱟ ᱡᱮ ᱵᱟᱝᱟ ᱵᱷᱚᱸᱡᱽ ᱫᱤᱥᱚᱢ ᱫᱚ, ᱢᱟᱱᱮ ᱢᱚᱭᱩᱨᱵᱷᱚᱸᱡᱽ ᱨᱟᱡᱽᱡᱚ ᱫᱚ ᱟᱞᱚ ᱧᱟᱢᱚᱜ ᱢᱟ, ᱱᱚᱣᱟ ᱢᱚᱭᱩᱨᱵᱷᱚᱸᱡᱽ ᱫᱚ ᱠᱷᱚᱱᱰᱚ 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 ᱦᱟᱹᱴᱤᱧᱚᱜ ᱢᱟ, ᱚᱱᱟ ᱠᱚ ᱨᱤᱠᱟᱹᱭᱮᱫᱼᱟ᱾ ᱛᱚ ᱛᱤᱱᱟᱹᱜ ᱜᱟᱱ ᱞᱟᱹᱭ ᱢᱟᱲᱟᱝ ᱨᱮ ᱤᱧ ᱱᱚᱣᱟ ᱜᱤᱧ ᱞᱟᱹᱭ ᱥᱚᱫᱚᱨ ᱠᱟᱜ ᱠᱟᱱᱟ, ᱢᱟ ᱱᱟᱦᱟᱜ ᱩᱨᱩᱢ ᱠᱚᱯᱮ, ᱩᱱᱠᱩ ᱫᱚ ᱫᱟᱨᱟᱭ ᱱᱟᱝ ᱨᱮ ᱵᱷᱳᱴ ᱠᱚ ᱠᱚᱠᱚᱭᱟ, ᱫᱟᱨᱟᱭ ᱱᱟᱝ ᱨᱮ ᱵᱷᱳᱴ ᱠᱚ ᱠᱚᱠᱚᱭᱟ, ᱚᱱᱠᱟᱱ ᱠᱚᱠᱚ ᱩᱭᱦᱟᱹᱨᱮᱜᱼᱟ᱾ ᱵᱷᱚᱸᱡᱽ ᱫᱤᱥᱚᱢ ᱫᱚ ᱠᱷᱚᱱᱰᱚ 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 ᱦᱟᱹᱱᱤᱡ ᱪᱟᱵᱟ ᱢᱮᱱᱛᱮ, ᱜᱮᱡᱮᱨ ᱪᱟᱵᱟ ᱢᱟ, ᱵᱤᱫᱽᱨᱟᱹᱣ ᱪᱟᱵᱟ ᱢᱟ, ᱪᱷᱤᱛᱤᱨ ᱵᱤᱛᱤᱨ ᱪᱟᱵᱟ ᱢᱟ, ᱩᱱᱠᱩ ᱚᱱᱟ ᱠᱚ ᱩᱭᱦᱟᱹᱨᱮᱜᱼᱟ᱾ ᱩᱱᱠᱩ ᱫᱚ ᱢᱟᱨᱮ ᱢᱟᱨᱮ ᱮᱢᱮᱞᱮ, ᱢᱟᱨᱮ ᱢᱟᱨᱮ ᱮᱢᱯᱤ, ᱢᱟᱨᱮ ᱢᱟᱨᱮ ᱢᱚᱱᱛᱨᱤ, ᱢᱟᱨᱮ ᱢᱟᱨᱮ ᱪᱤᱞᱤ ᱦᱚᱸ ᱵᱟᱝ ᱪᱚ ᱢᱟᱨᱮ ᱢᱟᱨᱮ ᱯᱩᱨᱟᱹ ᱮᱠᱴᱤᱵᱷ ᱨᱟᱡᱽᱱᱤᱛᱤ ᱦᱚᱲ ᱠᱟᱱᱟ ᱠᱚ, ᱥᱤᱱᱤᱭᱚᱨ ᱨᱟᱡᱽᱱᱤᱛᱤ ᱦᱚᱲ ᱠᱟᱱᱟ ᱠᱚ᱾ ᱩᱱᱠᱩ ᱜᱮᱛᱚ ᱦᱩᱱᱟᱹᱝ ᱱᱚᱣᱟ ᱢᱟ ᱨᱮᱡ ᱛᱩᱫ ᱫᱚᱨᱠᱟᱨᱚᱜ ᱠᱟᱱᱟ ᱡᱮ ᱵᱟᱝᱟ ᱟᱞᱮᱭᱟᱜ ᱵᱷᱚᱸᱡᱽ ᱫᱤᱥᱚᱢ ᱫᱚ ᱮᱢ ᱨᱩᱣᱟᱹᱲ ᱠᱟᱜ ᱛᱟᱞᱮ ᱯᱮ, ᱟᱞᱮᱭᱟᱜ ᱫᱤᱥᱚᱢ ᱨᱮᱫᱚ ᱟᱞᱮ ᱜᱮᱞᱮ ᱨᱟᱡᱟ᱾ ᱵᱚᱦᱚᱲᱫᱟ ᱱᱤᱨᱵᱟᱪᱚᱱ ᱢᱚᱱᱰᱚᱞᱤ ᱛᱟᱦᱮᱸ ᱠᱟᱱᱟ, ᱚᱱᱟ ᱠᱚ ᱩᱴᱷᱟᱹᱣ ᱠᱮᱜᱼᱟ᱾ ᱩᱱᱟᱹᱜ ᱜᱟᱱ ᱪᱮᱫ ᱦᱚᱸ ᱵᱟᱠᱚ ᱢᱮᱱ ᱫᱟᱲᱮᱭᱟᱜᱼᱟ ᱩᱱᱠᱩ ᱮᱢᱮᱞᱮ᱾ ᱚᱱᱟ ᱫᱚ ᱵᱟᱠᱚ ᱢᱮᱱ ᱫᱟᱲᱮᱭᱟᱜᱼᱟ᱾ ᱩᱱᱠᱩ ᱜᱮᱠᱚ ᱢᱮᱛᱟᱣ ᱠᱟᱱᱟ ᱥᱟᱨᱛᱷᱚᱯᱚᱨᱚ ᱮᱢᱮᱞᱮ, ᱮᱢᱯᱤ, ᱥᱟᱨᱛᱷᱚᱯᱚᱨᱚ᱾ ᱱᱤᱡᱮᱨᱟᱜ ᱥᱟᱨᱛᱷᱚ ᱞᱟᱹᱜᱤᱫ, ᱱᱤᱛᱚᱜ ᱦᱚᱸ ᱟᱠᱚᱣᱟᱜ ᱱᱤᱡᱮᱨᱟᱜ ᱥᱟᱨᱛᱷᱚ ᱞᱟᱹᱜᱤᱫ ᱵᱷᱚᱸᱡᱽ ᱫᱤᱥᱚᱢ ᱫᱚ ᱵᱟᱝ ᱠᱚ ᱠᱷᱚᱡᱽ ᱠᱟᱱᱟ, ᱨᱟᱡᱽᱡᱚ ᱠᱚ ᱠᱷᱚᱡᱽ ᱠᱟᱱᱟ, ᱵᱟᱝ, ᱡᱤᱞᱞᱟ ᱠᱚ ᱠᱷᱚᱡᱽ ᱠᱟᱱᱟ᱾ ᱡᱮᱢᱚᱱ ᱵᱷᱚᱸᱡᱽ ᱫᱤᱥᱚᱢ ᱫᱚ ᱦᱟᱹᱴᱤᱧᱚᱜ ᱢᱟ, ᱜᱮᱡᱮᱨᱚᱜ ᱢᱟ᱾ ᱚᱱᱟ ᱞᱮᱠᱟᱱ ᱠᱟᱛᱷᱟ᱾ ᱟᱫᱚ ᱟᱵᱚ ᱢᱟ ᱱᱤᱛᱚᱜ ᱥᱟᱱᱟᱢ ᱠᱚᱜᱮ ᱥᱚᱨᱠᱟᱨ ᱵᱚᱱ ᱱᱮᱦᱚᱨᱮ ᱠᱟᱱᱟ, ᱟᱹᱛᱩ ᱫᱤᱥᱚᱢ ᱨᱮᱱ ᱥᱟᱱᱟᱢ ᱠᱚᱜᱮ, ᱡᱮ ᱵᱟᱝ ᱟᱞᱮ ᱫᱚ ᱢᱚᱭᱩᱨᱵᱷᱚᱸᱡᱽ ᱨᱟᱡᱽᱡᱚ ᱮᱢ ᱨᱩᱣᱟᱹᱲ ᱠᱟᱜ ᱛᱟᱞᱮ ᱢᱮ, ᱢᱟᱲᱟᱝ ᱡᱟᱦᱟᱸ ᱞᱮᱠᱟ ᱛᱟᱦᱮᱸ ᱠᱟᱱᱟ᱾ ᱟᱞᱮᱭᱟᱜ ᱫᱤᱥᱚᱢ ᱨᱮᱫᱚ ᱟᱞᱮ ᱜᱮᱞᱮ ᱨᱟᱡᱟ᱾ ᱱᱚᱣᱟ ᱠᱷᱟᱹᱛᱤᱨ ᱡᱟᱦᱟᱸ ᱞᱮᱠᱟ ᱮᱜᱽᱨᱤᱢᱮᱱᱴ ᱠᱟᱛᱮ ᱵᱷᱚᱸᱡᱽ ᱫᱤᱥᱚᱢ ᱩᱲᱤᱥᱥᱟ ᱥᱟᱞᱟᱜ ᱢᱮᱥᱟ ᱞᱮᱱᱟ, ᱚᱱᱟ ᱨᱮᱱᱟᱜ ᱚᱨᱥᱚᱝ, ᱚᱱᱟ ᱨᱮᱭᱟᱜ ᱥᱩᱵᱤᱫᱷᱟ ᱵᱟᱝ ᱧᱟᱢᱚᱜᱼᱟ᱾ ᱟᱞᱮ ᱢᱚᱭᱩᱨᱵᱷᱚᱸᱡᱽ ᱫᱤᱥᱚᱢ ᱨᱮᱫᱚ ᱪᱮᱫ ᱟᱞᱮ ᱵᱷᱳᱴ ᱵᱟᱞᱮ ᱮᱢᱮᱫ, ᱪᱮ ᱴᱮᱠᱥ ᱵᱟᱞᱮ ᱮᱢᱮᱫᱼᱟ, ᱪᱮ ᱠᱷᱟᱡᱽᱱᱟ ᱵᱟᱞᱮ ᱮᱢᱮᱫᱼᱟ? ᱟᱞᱮ ᱦᱚᱸ ᱵᱟᱞᱮ ᱮᱢᱮᱫᱼᱟ᱾ ᱟᱞᱮ ᱡᱟᱦᱟᱸ ᱞᱮᱠᱟ ᱞᱮ ᱮᱢᱮᱫᱼᱟ, ᱞᱮᱠᱤᱱ ᱚᱱᱠᱟ ᱫᱚ ᱟᱞᱮ ᱫᱚ ᱚᱱᱟ ᱨᱮᱭᱟᱜ ᱠᱩᱲᱟᱹᱭ ᱫᱚ ᱵᱟᱝᱞᱮ ᱧᱟᱢᱮᱫᱼᱟ, ᱵᱟᱝᱠᱷᱟᱱ ᱜᱚᱲᱚ ᱫᱚ ᱵᱟᱞᱮ ᱧᱟᱢᱮᱫᱼᱟ᱾ ᱨᱚᱲ ᱟᱛᱮ, ᱜᱤᱲᱜᱤᱲᱟᱹᱣ ᱟᱛᱮ, ᱱᱮᱦᱚᱨ ᱟᱛᱮ, ᱨᱟᱜ ᱟᱛᱮ ᱛᱚᱵᱮ ᱮᱱᱟᱝ ᱧᱟᱢᱟ, ᱵᱟᱝᱠᱷᱟᱱ ᱚᱱᱟ ᱦᱤᱡᱩᱜ ᱫᱚ᱾ ᱟᱯᱱᱟᱨᱟᱜ ᱡᱟᱹᱛᱤ ᱨᱮᱱᱟᱝ, ᱯᱟᱹᱨᱥᱤ ᱨᱮᱱᱟᱝ, ᱪᱤᱠᱤ ᱨᱮᱱᱟᱝ ᱢᱟᱹᱱ ᱥᱚᱱᱢᱟᱱ ᱡᱟᱦᱟᱸ ᱞᱮᱠᱟ ᱦᱩᱱᱟᱹᱝ ᱧᱟᱢᱚᱜ ᱠᱟᱛᱷᱟ ᱮᱭᱤᱴ ᱥᱤᱰᱩᱞ ᱠᱟᱛᱮ, ᱚᱱᱠᱟ ᱵᱟᱹᱱᱩᱜᱼᱟ᱾ ᱚᱱᱠᱟ ᱵᱟᱹᱱᱩᱜᱼᱟ᱾ ᱫᱩᱠ ᱟᱴᱠᱟᱨᱚᱜᱼᱟ᱾ ᱟᱹᱰᱤ ᱫᱩᱠ ᱵᱩᱡᱷᱟᱹᱜᱼᱟ᱾ ᱢᱚᱱᱫᱤᱨ ᱨᱮ ᱵᱟᱵᱲᱮ ᱠᱚ ᱵᱚᱸᱜᱟᱭᱮᱜᱼᱟ, ᱩᱱᱠᱩ ᱫᱚ ᱵᱷᱚᱛᱛᱟ ᱠᱚ ᱧᱟᱢᱮᱜᱼᱟ 5000 ᱯᱞᱟᱥ᱾ ᱟᱵᱚᱨᱮᱱ ᱦᱚᱸ ᱱᱟᱭᱠᱮ ᱠᱚ ᱵᱚᱸᱜᱟᱭᱮᱜᱼᱟ ᱡᱟᱦᱮᱨ ᱜᱟᱲ ᱨᱮ, ᱩᱱᱠᱩ ᱫᱚ ᱢᱤᱫ ᱟᱱᱟ ᱵᱟᱠᱚ ᱧᱟᱢᱮᱜᱼᱟ, ᱢᱟᱹᱱ ᱦᱚᱸ ᱵᱟᱠᱚ ᱧᱟᱢᱮᱜᱼᱟ᱾ ᱮᱯᱚᱨᱠᱤ ᱚᱱᱠᱟᱱ ᱦᱚᱸ ᱯᱟᱲᱟᱜ ᱠᱟᱱᱟ, ᱛᱮᱦᱮᱧ ᱫᱷᱟᱹᱵᱤᱡ ᱚᱠᱟ ᱢᱚᱱᱫᱤᱨ ᱦᱚᱸ ᱵᱟᱠᱚ ᱱᱤᱞᱟᱹᱢ ᱟᱠᱟᱫᱼᱟ, ᱥᱚᱨᱤ, ᱚᱠᱟ ᱢᱚᱱᱫᱤᱨ ᱦᱚᱸ ᱵᱟᱠᱚ ᱥᱤᱡ ᱟᱠᱟᱫᱼᱟ, ᱵᱟᱠᱚ ᱨᱮᱰ ᱡᱷᱟᱱᱰᱟ ᱟᱠᱟᱫᱼᱟ, ᱵᱟᱠᱚ 144 ᱫᱷᱟᱨᱟ ᱟᱠᱟᱫᱼᱟ᱾ ᱥᱟᱱᱛᱟᱲ ᱠᱚᱣᱟᱜ ᱡᱟᱦᱮᱨ ᱫᱚᱠᱚ 144 ᱫᱷᱟᱨᱟ ᱟᱠᱟᱫᱼᱟ᱾ ᱚᱱᱟ ᱫᱚᱠᱚ ᱥᱤᱡᱟ᱾ ᱣᱟᱦ ᱨᱮ ᱳᱰᱤᱥᱟ ᱥᱚᱨᱠᱟᱨ, ᱫᱷᱚᱱᱭᱚ, ᱫᱷᱚᱱᱭᱚ, ᱥᱟᱨᱦᱟᱣ᱾ ᱱᱚᱣᱟ ᱠᱟᱛᱷᱟ ᱪᱮᱫ ᱟᱵᱚᱨᱮᱱ ᱨᱟᱡᱽᱱᱮᱛᱟ ᱵᱟᱠᱚ ᱵᱟᱲᱟᱭᱟ? ᱵᱟᱲᱟᱭᱟ᱾ ᱱᱚᱣᱟ ᱠᱟᱛᱷᱟ ᱪᱮᱫ ᱟᱵᱚᱨᱮᱱ ᱮᱢᱮᱞᱮ ᱮᱢᱯᱤ ᱵᱟᱠᱚ ᱵᱟᱲᱟᱭᱟ? ᱵᱟᱲᱟᱭᱟ᱾ ᱱᱚᱣᱟ ᱠᱟᱛᱷᱟ ᱪᱮᱫ ᱢᱟᱨᱮ ᱮᱢᱮᱞᱮ ᱮᱢᱯᱤ ᱵᱟᱠᱚ ᱵᱟᱲᱟᱭᱟ? ᱵᱟᱲᱟᱭᱟ ᱠᱚ᱾ ᱢᱮᱱᱠᱷᱟᱱ ᱪᱩᱯ᱾ ᱫᱟᱨᱟᱭ ᱱᱟᱝ ᱨᱮ ᱵᱟᱝ ᱫᱚ ᱴᱤᱠᱤᱴ ᱵᱟᱠᱚ ᱧᱟᱢ ᱫᱟᱲᱮᱭᱟᱜᱼᱟ, ᱡᱮ ᱚᱱᱟ ᱨᱮ ᱟᱠᱚᱣᱟᱜ ᱥᱟᱨᱛᱷᱚ ᱵᱟᱹᱱᱩᱜᱼᱟ᱾ ᱦᱚᱸ, ᱚᱱᱟ ᱥᱟᱹᱨᱤ ᱜᱮ᱾ ᱚᱱᱟ ᱡᱟᱦᱮᱨ ᱠᱷᱟᱹᱛᱤᱨ ᱞᱟᱹᱲᱦᱟᱹᱭ ᱨᱮ ᱯᱟᱞᱮᱱ ᱟᱠᱚᱣᱟᱜ ᱥᱟᱨᱛᱷᱚ ᱵᱟᱹᱱᱩᱜᱼᱟ᱾ ᱩᱱᱠᱩ ᱧᱮᱞ ᱴᱷᱤᱠ ᱠᱚ ᱛᱟᱵᱚᱱ ᱯᱮ, ᱡᱟᱦᱟᱸᱭ ᱠᱚ ᱱᱤᱛᱚᱜ ᱠᱚ ᱡᱳᱨᱫᱟᱨ ᱠᱚ ᱪᱮᱥᱴᱟ ᱟᱠᱟᱫ ᱢᱚᱭᱩᱨᱵᱷᱚᱸᱡᱽ ᱫᱤᱥᱚᱢ ᱦᱟᱹᱴᱤᱧᱚᱜ ᱨᱮᱱᱟᱜ, ᱠᱷᱚᱱᱰᱚ ᱵᱤᱠᱷᱚᱱᱰᱚ ᱨᱮᱱᱟᱜ, ᱰᱤᱥᱴᱨᱤᱠᱴ ᱨᱮ ᱦᱟᱹᱴᱤᱧᱚᱜ ᱨᱮᱱᱟᱜ, ᱡᱟᱦᱟᱸᱭ ᱠᱚ ᱱᱟᱦᱟᱜ ᱠᱚ ᱨᱚᱲ ᱠᱟᱱ ᱯᱮ, ᱴᱷᱤᱠᱟᱹᱭᱮᱫ ᱠᱚᱜᱮᱭᱟ ᱟᱨ ᱯᱮ ᱴᱷᱤᱠᱟᱹ ᱠᱚᱯᱮ᱾ ᱱᱤᱛᱚᱜ ᱦᱚᱸ ᱩᱱᱠᱩ ᱠᱚᱯᱮ ᱫᱟᱨᱟᱭ ᱱᱟᱝ ᱨᱮ ᱩᱱᱠᱩ ᱵᱷᱳᱴ ᱠᱚᱠᱚ ᱦᱤᱡᱩᱜᱼᱟ, ᱡᱚᱛᱟ ᱛᱮ ᱡᱚᱵᱟᱵ ᱮᱢᱟ ᱠᱚ ᱨᱮᱭᱟᱜ ᱢᱮᱱᱟᱜᱼᱟ᱾ ᱩᱱᱠᱩ ᱫᱚ ᱡᱚᱛᱟ ᱛᱮ, ᱵᱷᱳᱴ ᱛᱮᱫᱚ ᱵᱟᱝᱟ᱾ ᱪᱚᱞᱚ, ᱩᱱᱠᱩ ᱫᱚ ᱚᱱᱠᱟ ᱡᱚᱵᱟᱵ ᱮᱢᱟ ᱠᱚ ᱨᱮᱭᱟᱜ, ᱚᱱᱠᱟ ᱡᱚᱵᱟᱵ᱾ ᱫᱤᱥᱚᱢ ᱦᱚᱲ ᱡᱟᱦᱟᱸ ᱠᱚ ᱡᱚᱵᱟᱵᱮᱜᱼᱟ, ᱤᱠᱷᱟᱹᱱ ᱱᱤᱱᱟᱹᱜ ᱫᱚ ᱵᱟᱲᱟᱭ ᱫᱚᱦᱚ ᱠᱟᱜ ᱯᱮ, ᱟᱵᱚᱣᱟᱜ ᱠᱟᱛᱷᱟ ᱫᱚ ᱥᱚᱨᱠᱟᱨ ᱟᱹᱰᱤ ᱠᱚᱢᱮ ᱟᱸᱡᱚᱢᱟ᱾ ᱪᱤᱠᱟᱹᱛᱮ? ᱟᱵᱚ ᱫᱚ ᱟᱹᱛᱩ ᱫᱤᱥᱚᱢ ᱦᱚᱲ ᱛᱚ, ᱟᱨ ᱩᱱᱠᱩ ᱫᱚ ᱢᱟᱨᱮ ᱢᱟᱨᱮ MLA, MP, ᱛᱤᱱᱟᱹᱜ ᱯᱚᱨᱤᱪᱚᱭ ᱛᱟᱠᱚ ᱢᱮᱱᱟᱜᱼᱟ᱾ ᱟᱯᱱᱟᱨᱟᱜ ᱯᱟᱵᱽᱞᱤᱠ ᱰᱤᱢᱟᱱᱰ ᱫᱚ ᱞᱚᱜᱚᱱ ᱫᱚ ᱵᱟᱭ ᱪᱟᱵᱟᱜᱼᱟ᱾ ᱩᱱᱠᱩ ᱜᱮ ᱜᱷᱟᱱᱮ ᱟᱠᱚ ᱛᱩᱞᱩᱡ ᱨᱮᱜᱮ ᱪᱮᱥᱴᱟᱭᱟᱠᱚ᱾ ᱤᱠᱷᱟᱹᱱ ᱥᱟᱨᱟᱝᱜᱟ ᱫᱷᱟᱲᱟᱯ ᱞᱮᱠᱟ ᱫᱷᱟᱲᱟᱯ ᱵᱮᱱᱟᱣ ᱴᱷᱤᱠ ᱠᱟᱜ ᱛᱟᱵᱚᱱ ᱯᱮ, ᱟᱹᱛᱩ ᱟᱹᱛᱩ ᱵᱚᱱ ᱪᱟᱞᱟᱜ ᱠᱟᱱᱟ᱾ ᱵᱷᱳᱴ ᱠᱚᱠᱚᱭ, ᱩᱱ ᱡᱚᱦᱚᱜ ᱫᱷᱟᱲᱟᱯ ᱫᱷᱟᱲᱟᱯ ᱡᱚᱵᱟᱵ ᱵᱚᱱ ᱠᱚᱭ ᱠᱚᱣᱟ ᱱᱚᱣᱟ ᱨᱮᱱᱟᱜ᱾ ᱚᱱᱟ ᱨᱮᱭᱟᱜ ᱢᱟᱱᱮ ᱫᱚ ᱱᱚᱣᱟ ᱠᱟᱱᱟ, ᱡᱚᱵᱟᱵ ᱵᱚᱱ ᱠᱚᱭ ᱠᱚᱣᱟ, ᱠᱟᱛᱷᱟ ᱵᱚᱱ ᱫᱷᱟᱲᱟᱯ ᱛᱟᱠᱚᱣᱟ, ᱡᱚᱵᱟᱵ ᱵᱚᱱ ᱠᱚᱭ ᱠᱚᱣᱟ᱾ ᱪᱮᱫ ᱠᱷᱟᱹᱛᱤᱨ ᱟᱯᱮ ᱢᱚᱭᱩᱨᱵᱷᱚᱸᱡᱽ ᱦᱟᱹᱴᱤᱧ ᱯᱮ ᱪᱮᱥᱴᱟᱭᱮᱫᱼᱟ? ᱢᱚᱭᱩᱨᱵᱷᱚᱸᱡᱽ ᱫᱤᱥᱚᱢ ᱫᱚ ᱵᱟᱯᱮ ᱠᱷᱚᱡᱽ ᱠᱟᱱᱟ᱾ ᱡᱟᱦᱟᱸ ᱦᱟᱯᱲᱟᱢ ᱠᱚᱠᱚ ᱫᱚᱦᱚ ᱟᱹᱜᱩ ᱞᱮᱫ ᱛᱟᱦᱮᱸᱫ, ᱵᱮᱱᱟᱣ ᱫᱚᱦᱚ ᱞᱮᱫ ᱛᱟᱦᱮᱸᱫ ᱵᱷᱚᱸᱡᱽ ᱫᱤᱥᱚᱢ, ᱚᱱᱟ ᱵᱚ ᱨᱮᱡ ᱦᱚᱪᱚ ᱠᱟᱱᱟ, ᱚᱱᱟ ᱨᱮᱡ ᱨᱩᱣᱟᱹᱲ ᱪᱮᱫᱟᱜ ᱵᱟᱯᱮ ᱨᱚᱲ? ᱪᱮᱫᱟᱜ ᱵᱟᱯᱮ ᱨᱚᱲ? ᱮᱠᱮᱱ ᱥᱟᱨᱛᱷᱚᱯᱚᱨᱚ ᱱᱮᱛᱟ ᱠᱟᱱ ᱛᱟᱯᱮᱭᱟ᱾ ᱥᱟᱨᱛᱷᱚᱯᱚᱨᱚ ᱱᱮᱛᱟ᱾ ᱢᱟᱱᱮ ᱯᱟᱨᱥᱚᱱᱟᱞ ᱥᱟᱨᱛᱷᱚ ᱞᱟᱹᱜᱤᱫ ᱛᱮᱠᱚ᱾ ᱱᱚᱣᱟ ᱜᱮ ᱟᱯᱮ ᱛᱩᱞᱩᱡ ᱛᱮ ᱥᱚᱫᱚᱨ ᱥᱟᱱᱟ ᱠᱟᱫᱤᱧᱟ ᱛᱟᱵᱚᱱ᱾ ᱯᱷᱩᱞ ᱥᱟᱯᱳᱨᱴ ᱢᱮᱱᱟᱜᱼᱟ ᱢᱚᱭᱩᱨᱵᱷᱚᱸᱡᱽ ᱨᱟᱡᱽᱡᱚ ᱨᱮ᱾ ᱜᱚᱲᱚ ᱢᱮᱱᱟᱜᱼᱟ᱾ ᱡᱟᱦᱟᱸ ᱛᱤᱱᱟᱹᱜ ᱚᱱᱛᱚᱨ ᱡᱤᱣᱤ ᱡᱟᱯᱟᱜ ᱛᱮ ᱜᱚᱲᱚ ᱢᱮᱱᱟᱜᱼᱟ, ᱚᱱᱟ ᱟᱯᱱᱟᱨ ᱜᱮᱵᱚᱱ ᱴᱷᱤᱠᱟᱹᱭᱟ᱾ ᱟᱯᱱᱟᱨ ᱜᱮᱵᱚᱱ ᱴᱷᱤᱠᱟᱹᱭᱟ᱾ ᱟᱫᱚ ᱢᱟ, ᱡᱟᱹᱛᱤ ᱵᱚ ᱫᱩᱞᱟᱹᱲᱟ, ᱥᱟᱨᱱᱟ ᱫᱷᱚᱨᱚᱢ ᱵᱚᱱ ᱫᱩᱞᱟᱹᱲᱟ, ᱚᱞᱪᱤᱠᱤ ᱵᱚ ᱫᱩᱞᱟᱹᱲᱟ, ᱟᱨ ᱱᱚᱣᱟ ᱵᱷᱚᱸᱡᱽ ᱫᱤᱥᱚᱢ ᱵᱚᱱ ᱫᱩᱞᱟᱹᱲᱟ᱾ ᱵᱷᱚᱸᱡᱽ ᱫᱤᱥᱚᱢ ᱜᱮᱡᱮᱨᱚᱜ ᱞᱟᱹᱜᱤᱫ ᱡᱟᱦᱟᱸᱭ ᱨᱤᱠᱟᱹᱭᱟ, ᱩᱱᱤ ᱵᱚᱱ ᱫᱟᱵᱟᱣ ᱛᱟᱵᱚᱱᱟ ᱟᱨ ᱠᱮᱨᱮᱠ ᱢᱟᱨ ᱵᱷᱟᱹᱜᱤ ᱞᱮᱠᱟ ᱩᱨᱩᱢ ᱴᱷᱤᱠᱟᱹ ᱠᱚᱯᱮ, ᱛᱟᱠᱤ ᱩᱱᱠᱩᱣᱟᱜ ᱯᱷᱳᱴᱳ ᱫᱚ ᱚᱲᱟᱜ ᱨᱮ ᱫᱚᱦᱚ ᱠᱟᱜ ᱯᱮ, ᱴᱷᱤᱠᱟᱹ ᱠᱟᱭ ᱯᱮ, ᱚᱦᱚ, ᱱᱩᱜᱼᱩ ᱱᱩᱭ ᱵᱷᱚᱸᱡᱽ ᱫᱤᱥᱚᱢ ᱜᱮᱡᱮᱨ ᱨᱮᱭᱟᱜ ᱮ ᱨᱤᱠᱟᱹᱭᱮᱫᱼᱟ᱾ ᱠᱟᱸᱛ ᱨᱮ ᱞᱟᱴᱠᱟᱣ ᱠᱚᱯᱮ, ᱫᱤᱱ ᱦᱤᱞᱳᱜ ᱩᱱᱠᱩ ᱫᱚ ᱧᱮᱞ ᱧᱚᱜ ᱠᱚᱯᱮ, ᱱᱩᱜᱼᱩ ᱱᱩᱭ ᱵᱷᱚᱸᱡᱽ ᱫᱤᱥᱚᱢ ᱵᱟᱹᱭᱨᱤ ᱠᱟᱱᱟᱭ, ᱵᱷᱚᱸᱡᱽ ᱫᱤᱥᱚᱢ ᱜᱮᱡᱮᱨ ᱨᱮᱭᱟᱜ ᱮ ᱨᱤᱠᱟᱹᱭᱮᱫᱼᱟ᱾ ᱴᱷᱤᱠᱟᱹ ᱠᱚ, ᱛᱟᱠᱤ ᱵᱟᱲᱟᱭ ᱠᱟᱜ ᱯᱮ, ᱵᱟᱲᱟᱭ ᱜᱮ᱾ ᱟᱨ ᱡᱩᱫᱤ ᱩᱱᱤᱢ ᱴᱷᱤᱠᱟᱹ ᱠᱟᱭᱟ, ᱦᱟᱯᱮᱱ ᱫᱤᱱ ᱨᱮ ᱟᱡ ᱥᱟᱞᱟᱜ ᱜᱟᱞᱢᱟᱨᱟᱣ ᱵᱮᱲᱟ ᱨᱮ ᱱᱚᱣᱟ ᱠᱟᱛᱷᱟ ᱨᱟᱠᱟᱵ ᱠᱟᱱᱟ, ᱩᱱᱤ ᱠᱩᱞᱤ ᱫᱟᱲᱮᱭᱟᱭᱟ᱾ ᱵᱟᱢ ᱴᱷᱤᱠᱟᱹ ᱠᱟᱭ ᱠᱷᱟᱱ ᱚᱠᱚᱭ ᱪᱚ ᱴᱷᱤᱠᱟᱹ ᱠᱟᱭ, ᱛᱟᱠᱤ ᱟᱜᱟᱢ ᱫᱤᱱ ᱨᱮ ᱟᱢ ᱛᱤᱱᱟᱹᱜ ᱜᱟᱱ ᱠᱩᱠᱞᱤ, ᱠᱚᱥᱪᱟᱱ ᱠᱩᱞᱤ ᱫᱟᱲᱮᱭᱟᱭᱟ᱾ ᱵᱟᱢ ᱴᱷᱤᱠᱟᱹᱭ ᱠᱷᱟᱱ ᱚᱠᱚᱭ ᱮᱢ ᱠᱩᱞᱤᱭᱟ ᱩᱱᱤ? ᱚᱱᱟ ᱞᱟᱹᱜᱤᱫ ᱜᱮ ᱩᱱᱤ ᱫᱚ ᱴᱷᱤᱠᱟᱹ ᱫᱚᱨᱠᱟᱨᱚᱜ ᱠᱟᱱᱟ᱾ ᱴᱷᱤᱠ ᱜᱮᱭᱟ, ᱢᱟ ᱡᱚᱦᱟᱨ ᱜᱮ᱾